ᱫᱤᱥᱚᱢ ᱦᱚᱲ ᱱᱚᱣᱟ ᱜᱮᱞᱮ ᱢᱮᱛᱟ ᱠᱚᱣᱟ ᱡᱮ ᱡᱟᱦᱟᱸᱭ ᱠᱚ ᱵᱟᱝᱯᱮ ᱦᱮᱡ ᱥᱮᱴᱮᱨ ᱫᱟᱲᱮ ᱠᱟᱣᱫᱟ, ᱯᱚᱨᱮᱨ ᱵᱚᱪᱷᱚᱨ ᱢᱟᱱᱮ ᱡᱚᱠᱷᱚᱱ ᱟᱞᱮ ᱟᱨᱚ ᱢᱟᱜ ᱢᱚᱬᱮ ᱞᱮ ᱱᱚᱝᱠᱟ ᱜᱮᱞᱮ ᱠᱩᱨᱩᱢᱩᱴᱩᱭᱟ, ᱛᱚᱠᱷᱚᱱ ᱟᱞᱮ ᱯᱳᱥᱴᱟᱨ ᱛᱚᱨᱚᱯ ᱛᱮᱞᱮ ᱟᱯᱮ ᱞᱮ ᱵᱟᱲᱟᱭ ᱦᱚᱪᱚ ᱯᱮᱭᱟ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱦᱟᱞᱮ ᱜᱮ ᱟᱹᱰᱤ ᱨᱚᱢᱡᱷᱚᱢ ᱯᱟᱨᱚᱢᱮᱱᱟ ᱵᱟᱸᱠᱩᱲᱟ ᱡᱮᱞᱟ ᱨᱮᱭᱟᱜ ᱠᱷᱟᱛᱲᱟ ᱠᱷᱮᱨᱣᱟᱞ ᱡᱟᱦᱮᱨ ᱜᱟᱲ ᱢᱟᱜ ᱢᱚᱬᱮ ᱵᱚᱸᱜᱟ ᱵᱩᱨᱩ᱾ ᱟᱹᱰᱤ ᱡᱚᱛᱚᱱ ᱛᱮ ᱥᱟᱡᱟᱣ ᱡᱟᱦᱮᱨ ᱛᱷᱟᱱ ᱨᱮ ᱛᱤᱨᱞᱟᱹ ᱠᱚᱦᱚᱸ ᱟᱹᱰᱤ ᱥᱚᱜᱚᱲ ᱥᱟᱡᱽ ᱛᱮ ᱥᱟᱡᱟᱣ ᱠᱟᱛᱮᱫ ᱠᱚ ᱥᱮᱴᱮᱨ ᱞᱮᱱᱟ᱾ ᱨᱟᱹᱥᱠᱟᱹ ᱠᱮᱫᱟ ᱠᱚ᱾ ᱚᱱᱟ ᱨᱮᱭᱟᱜ ᱡᱷᱟᱞᱟᱠ ᱠᱚᱜᱮ ᱥᱟᱹᱨᱤ ᱱᱤᱭᱩᱡᱽ ᱨᱮᱭᱟᱜ ᱥᱠᱨᱤᱱ ᱛᱟᱞᱟᱛᱮ ᱫᱮᱞᱟ ᱵᱚᱱ ᱧᱮᱞ ᱞᱮᱜᱮ᱾ ᱟᱹᱞᱤᱧ ᱫᱚ ᱱᱚᱣᱟ ᱡᱟᱦᱟᱸ ᱢᱟᱜ ᱢᱚᱬᱮ ᱛᱮᱦᱮᱧ ᱥᱟᱹᱨᱫᱤ ᱢᱟᱦᱟ ᱦᱩᱭᱩᱜ ᱠᱟᱱᱟ, ᱱᱚᱣᱟ ᱠᱷᱟᱛᱲᱟ ᱠᱷᱮᱨᱣᱟᱞ ᱡᱟᱦᱮᱨ ᱜᱟᱲ ᱛᱚᱨᱚᱯ ᱠᱷᱚᱱ, ᱠᱷᱟᱛᱲᱟ ᱠᱷᱮᱨᱣᱟᱞ ᱡᱟᱦᱮᱨ ᱜᱟᱲ ᱨᱮᱱ ᱥᱮᱠᱨᱮᱴᱟᱨᱤ ᱠᱟᱱᱟᱞᱤᱧ᱾ ᱧᱩᱛᱩᱢ ᱫᱚ ᱛᱟᱹᱞᱤᱧ ᱫᱤᱞᱮᱥᱣᱚᱨ ᱢᱟᱱᱰᱤ᱾ ᱟᱪᱪᱷᱟ, ᱱᱚᱜᱼᱚᱭ ᱡᱮ ᱢᱟᱜ ᱢᱚᱬᱮ ᱥᱮ ᱵᱟᱦᱟ ᱠᱚ ᱯᱚᱨᱚᱵᱚᱜ ᱠᱟᱱᱟ, ᱚᱱᱟ ᱫᱚ ᱯᱷᱟᱨᱟᱠ ᱫᱚ ᱚᱠᱟᱴᱟᱜ ᱛᱟᱦᱮᱸ ᱠᱟᱱᱟ? ᱯᱷᱟᱨᱟᱠ ᱵᱚᱞᱛᱮ ᱢᱟᱜ ᱢᱚᱬᱮ ᱡᱟᱦᱟᱸ ᱵᱚᱱ ᱢᱟᱜ ᱢᱚᱬᱮ ᱵᱚᱱ ᱞᱟᱹᱭᱚᱜ ᱠᱟᱱᱟ, ᱡᱟ ᱦᱟᱯᱲᱟᱢ ᱠᱚᱴᱷᱮᱱ ᱡᱟᱦᱟᱸ ᱟᱸᱡᱚᱢ ᱵᱟᱲᱟ ᱦᱩᱭ ᱠᱟᱱᱟ, ᱡᱮ ᱡᱚᱠᱷᱚᱱ ᱟᱵᱚ ᱟᱹᱰᱤ ᱫᱩᱠ ᱨᱮᱵᱚᱱ ᱯᱟᱲᱟᱜᱼᱟ ᱵᱟ ᱨᱚᱢ ᱥᱚᱢ ᱠᱟᱛᱮ ᱵᱷᱟᱜᱮ ᱨᱟᱹᱥᱠᱟᱹ ᱵᱚᱱ ᱛᱟᱦᱮᱸ, ᱩᱱ ᱥᱚᱢᱚᱭ ᱟᱵᱚ ᱫᱟᱲᱮ ᱠᱚ ᱟᱛᱮ ᱵᱚᱱ ᱵᱚᱸᱜᱟ ᱵᱩᱨᱩᱭᱟ᱾ ᱟᱨ ᱵᱟᱦᱟ ᱫᱚ ᱟᱵᱚ ᱯᱨᱚᱛᱤ ᱥᱮᱨᱢᱟ ᱜᱮ ᱡᱟᱦᱟᱸ ᱟᱵᱚᱣᱟᱜ ᱡᱟᱦᱟᱸ ᱫᱷᱚᱨᱚᱢ ᱨᱮ ᱢᱮᱱᱟᱜᱼᱟ, ᱟᱵᱚ ᱡᱟᱦᱟᱸ ᱡᱮ ᱱᱟᱣᱟ ᱥᱟᱠᱟᱢ, ᱱᱟᱣᱟ ᱥᱟᱨᱡᱚᱢ ᱡᱚᱠᱷᱚᱱ ᱡᱚᱜ ᱠᱟᱱᱟ, ᱚᱱᱟ ᱠᱚᱨᱮᱱᱟᱜ ᱡᱟᱦᱟᱸ ᱟᱵᱚ ᱡᱮᱵᱚᱱ ᱩᱯᱨᱩᱢᱚᱜ ᱠᱟᱱᱟ, ᱡᱮ ᱱᱟᱣᱟ ᱨᱟᱹᱥᱠᱟᱹ ᱛᱮᱵᱚᱱ ᱱᱟᱣᱟ ᱞᱟᱹᱜᱤᱫ ᱠᱟᱹᱢᱤ ᱵᱚᱱ ᱥᱟᱵ ᱞᱟᱹᱜᱤᱫ, ᱚᱱᱟ ᱜᱮᱵᱚᱱ ᱵᱟᱦᱟᱜ ᱠᱟᱱᱟ᱾ ᱚᱱᱟ ᱵᱟᱦᱟ ᱨᱮ ᱛᱤᱱᱟᱹᱜ ᱜᱟᱱ ᱪᱮᱫᱠᱟ ᱫᱟᱲᱮ ᱠᱚ ᱞᱟᱜᱟᱜᱼᱟ? ᱦᱮᱸ, ᱵᱟᱦᱟ ᱫᱚ ᱡᱮᱦᱮᱛᱩ ᱱᱚᱣᱟ ᱫᱚ ᱢᱟᱜ ᱢᱚᱬᱮ ᱵᱚᱱ ᱧᱩᱛᱩᱢᱟᱜ ᱠᱟᱱᱟ, ᱵᱟ ᱟᱹᱰᱤ ᱡᱟᱭᱜᱟ ᱨᱮᱫᱚ ᱵᱟᱦᱟ ᱛᱮᱠᱚ ᱵᱟᱦᱟ ᱢᱟᱜ ᱢᱚᱬᱮ, ᱟᱵᱚ ᱱᱚᱰᱮ ᱢᱟᱜ ᱢᱚᱬᱮ ᱜᱮ ᱧᱩᱛᱩᱢ ᱦᱩᱭᱩᱜ ᱠᱟᱱᱟ᱾ ᱱᱚᱣᱟ ᱨᱮ ᱫᱟᱲᱮ ᱠᱚ ᱞᱟᱜᱟᱜᱼᱟ, ᱢᱮᱨᱚᱢ ᱠᱚ ᱞᱟᱜᱟᱜᱼᱟ ᱟᱨ ᱥᱤᱢ ᱠᱚ ᱞᱟᱜᱟᱜᱼᱟ᱾ ᱡᱮᱢᱚᱱ ᱢᱟᱜ ᱢᱚᱬᱮ ᱨᱮᱱᱟᱜ ᱡᱟᱦᱟᱸ ᱟᱞᱮ ᱞᱮ ᱠᱚᱨᱟᱣ ᱟᱹᱜᱩᱭᱮᱫᱟ ᱱᱚᱰᱮ, ᱢᱟᱨᱟᱝ ᱵᱩᱨᱩ ᱡᱟᱦᱟᱸᱭ ᱢᱮᱱᱟᱭᱟ, ᱢᱟᱨᱟᱝ ᱵᱩᱨᱩ ᱫᱚ ᱯᱩᱸᱰ ᱟᱢᱵᱩᱭ ᱢᱮᱨᱚᱢ, ᱯᱟᱴᱷᱟ ᱢᱮᱨᱚᱢ ᱟᱨ ᱯᱩᱸᱰ ᱥᱤᱢ ᱥᱟᱺᱰᱤ᱾ ᱟᱨ ᱡᱟᱦᱮᱨ ᱟᱭᱳ ᱢᱮᱱᱟᱭᱟ, ᱡᱟᱦᱮᱨ ᱟᱭᱳ ᱫᱚ ᱦᱩᱭᱩᱜ ᱠᱟᱱᱟ ᱜᱩᱞᱤ ᱯᱟᱹᱴᱷᱤ ᱟᱨ ᱥᱤᱢ ᱦᱚᱸ ᱢᱮᱱᱟᱭᱟ, ᱦᱮᱲᱟᱜ ᱥᱤᱢ᱾ ᱟᱨ ᱢᱚᱬᱮ ᱠᱚ ᱛᱩᱨᱩᱭ ᱠᱚ ᱡᱟᱦᱟᱸ ᱟᱵᱚ ᱥᱳᱞᱳ ᱟᱱᱟ ᱵᱚᱱ ᱞᱟᱹᱭ ᱠᱟᱱᱟ, ᱥᱟᱱᱟᱢ ᱠᱚ ᱞᱟᱹᱜᱤᱫ ᱡᱟᱦᱟᱸᱭ ᱢᱚᱬᱮ ᱠᱚ ᱛᱩᱨᱩᱭ ᱠᱚ ᱟᱵᱚ ᱡᱟᱦᱟᱸᱭ ᱡᱟᱦᱟᱱᱟᱜ ᱦᱩᱭ ᱞᱮᱱᱠᱷᱟᱱ ᱢᱚᱬᱮ ᱠᱚ ᱛᱩᱨᱩᱭ ᱠᱚ ᱟᱵᱚ ᱠᱚ ᱵᱟᱜᱟᱣ ᱵᱚᱱᱟ, ᱟᱵᱚ ᱠᱚ ᱨᱟᱥᱛᱟ ᱠᱚ ᱩᱫᱩᱜ ᱟᱵᱚᱱᱟ, ᱡᱟᱦᱟᱱᱟᱜ ᱵᱟᱭᱨᱮ ᱨᱮᱱᱟᱜ ᱡᱟᱦᱟᱸ ᱜᱷᱚᱴᱚᱱᱟ ᱜᱷᱚᱴᱚᱜ ᱠᱷᱟᱡ, ᱩᱱᱠᱩ ᱫᱚ ᱢᱚᱬᱮ ᱠᱚ ᱛᱩᱨᱩᱭ ᱠᱚ ᱜᱚᱞᱟ ᱯᱟᱴᱷᱟ ᱟᱨ ᱦᱩᱭᱩᱜ ᱠᱟᱱᱟ ᱟᱲᱟᱜ ᱥᱟᱺᱰᱤ᱾ ᱛᱤᱱᱟᱹᱜ ᱫᱤᱱ ᱠᱷᱚᱱᱟᱜ ᱯᱮ ᱱᱤᱝᱠᱟᱹ ᱯᱮ ᱢᱟᱜ ᱢᱚᱬᱮ? ᱟᱞᱮ ᱱᱚᱣᱟ ᱫᱚ ᱥᱚᱯᱛᱚᱢ ᱵᱚᱨᱥᱚ ᱛᱟᱞᱮ, 7 ᱥᱮᱨᱢᱟ᱾ ᱟᱪᱪᱷᱟ, ᱚᱱᱟ ᱢᱟᱜ ᱢᱚᱬᱮ ᱛᱟᱞᱟ ᱠᱟᱛᱮ ᱫᱤᱥᱚᱢ ᱦᱚᱲ ᱪᱮᱫ ᱯᱮ ᱢᱮᱛᱟ ᱠᱚᱣᱟ? ᱟᱞᱮ ᱢᱟᱜ ᱢᱚᱬᱮ ᱢᱤᱫᱴᱟᱝ ᱤᱧ ᱛᱚᱨᱚᱯ ᱠᱷᱚᱡ ᱵᱟ ᱟᱞᱮ ᱚᱱᱟ ᱠᱷᱟᱛᱲᱟ ᱠᱷᱮᱨᱣᱟᱞ ᱡᱟᱦᱮᱨ ᱛᱚᱨᱚᱯ ᱠᱷᱚᱡ ᱢᱤᱫᱴᱟᱝ ᱥᱟᱸᱫᱮᱥ ᱞᱮ ᱮᱢᱚᱜ ᱠᱟᱱᱟ ᱡᱮ ᱚᱱᱟ ᱢᱟᱜ ᱢᱚᱬᱮ ᱩᱯᱚᱞᱚᱠᱠᱷᱮ ᱟᱵᱚ ᱡᱮ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ, ᱟᱵᱚ ᱡᱮᱵᱚᱱ ᱡᱩᱢᱤᱫ ᱵᱚᱱ ᱩᱫᱩᱜᱚᱜ ᱠᱟᱱᱟ, ᱟᱵᱚᱣᱟᱜ ᱳᱭᱛᱤᱡᱽᱡᱚ ᱵᱚᱱ ᱫᱚᱦᱚ ᱤᱫᱤᱭᱮᱫᱟ, ᱚᱱᱟ ᱡᱟᱛᱮ ᱵᱚᱱ ᱫᱚᱦᱚ ᱟᱹᱜᱩᱭ ᱢᱟ᱾ ᱟᱵᱚ ᱟᱫᱷᱩᱱᱤᱠᱚᱛᱟ ᱪᱷᱳᱸᱣᱟ ᱵᱚᱱ ᱞᱟᱜᱟᱣᱟ, ᱠᱤᱱᱛᱩ ᱟᱵᱚ ᱡᱟᱦᱟᱸ ᱵᱚᱸᱜᱟ ᱵᱩᱨᱩ ᱫᱷᱚᱨᱚᱢ, ᱚᱱᱟ ᱫᱚ ᱠᱤᱱᱛᱩ ᱟᱵᱚ ᱡᱟᱦᱟᱸ ᱢᱮᱱᱟᱜ ᱛᱟᱵᱚᱱᱟ, ᱚᱱᱟ ᱫᱚ ᱡᱮᱢᱚᱱ ᱟᱞᱚᱵᱚᱱ ᱯᱟᱞᱴᱟᱣ ᱢᱟ᱾ ᱚᱱᱟᱜᱮ ᱤᱧ ᱫᱤᱥᱚᱢ ᱦᱚᱲ ᱴᱷᱮᱱ ᱤᱧ ᱞᱟᱹᱭᱚᱜ ᱠᱟᱱᱟ᱾ ᱡᱚᱦᱟᱨ᱾ ᱛᱮᱞᱮ ᱢᱮᱥᱟᱭ ᱢᱮᱱᱛᱮ ᱞᱟᱹᱭ ᱞᱮᱫᱟ᱾ ᱵᱟᱱᱟᱨ᱾ ᱵᱟᱝ, ᱟᱫᱚ ᱥᱚᱲᱮ ᱫᱚ ᱯᱮ ᱢᱮᱱᱟ ᱡᱟᱭᱜᱟ ᱞᱟᱜᱟᱜᱼᱟ᱾ ᱥᱤᱢ ᱟᱨ ᱢᱮᱨᱚᱢ᱾ ᱟᱫᱚ ᱛᱟᱦᱞᱮ ᱚᱱᱟ ᱫᱚ ᱤᱭᱟᱹ ᱮᱱ ᱛᱟᱞᱮ᱾ ᱟᱫᱚ ᱥᱤᱢ ᱫᱚ ᱞᱟᱜᱟᱣ᱾ ᱱᱚᱰᱮ ᱤᱧ ᱠᱟᱹᱠᱤᱢᱟ ᱛᱟᱠᱚ ᱡᱤᱵᱚᱱᱯᱩᱨ ᱨᱮᱜᱮ ᱠᱚ ᱛᱟᱦᱮᱱᱟ, ᱟᱞᱮ ᱦᱚᱸᱞᱮ ᱛᱟᱦᱮᱱᱟ᱾ ᱛᱚ ᱱᱚᱰᱮ ᱫᱚ ᱢᱟᱜ ᱢᱚᱬᱮ ᱦᱩᱭᱩᱜ ᱠᱟᱱᱟ, ᱛᱤᱦᱤᱧ ᱫᱚ ᱧᱮᱧᱮᱞ ᱦᱚᱸᱞᱮ ᱦᱮᱡ ᱠᱟᱱᱟ, ᱨᱟᱹᱥᱠᱟᱹ ᱦᱚᱸᱞᱮ ᱦᱮᱡ ᱠᱟᱱᱟ᱾ ᱱᱚᱜᱼᱚᱭ ᱡᱮ ᱯᱮ ᱢᱟᱜ ᱢᱚᱬᱮ ᱠᱟᱱᱟ, ᱛᱤᱱᱟᱹᱜ ᱫᱤᱱ ᱠᱷᱚᱱᱟᱜ ᱯᱮ? ᱦᱮᱸ? ᱱᱚᱜᱼᱚᱭ ᱡᱮ ᱯᱮ ᱢᱟᱜ ᱢᱚᱬᱮ ᱠᱟᱱᱟ, ᱛᱤᱱᱟᱹᱜ ᱫᱤᱱ ᱠᱷᱚᱱᱟᱜ ᱯᱮ ᱥᱟᱹᱛ ᱥᱟᱯᱲᱟᱣ ᱞᱮᱫᱟ? ᱟᱹᱰᱤ ᱫᱤᱱ ᱠᱷᱚᱱ ᱜᱮ, ᱡᱚᱠᱷᱚᱱ ᱠᱷᱚᱱ ᱜᱮ ᱦᱮᱱᱰᱵᱤᱞ ᱩᱰᱩᱠ ᱠᱟᱱᱟ, ᱰᱮᱴ ᱠᱚ ᱴᱷᱤᱠ ᱦᱩᱭ ᱠᱟᱱᱟ, ᱩᱱ ᱠᱷᱚᱱ ᱜᱮ᱾ ᱟᱨ ᱱᱚᱣᱟ ᱛᱤᱱᱟᱹᱜ ᱜᱟᱱ ᱟᱹᱛᱩ ᱛᱮ ᱢᱟᱜ ᱢᱚᱬᱮ ᱦᱩᱭᱩᱜ ᱠᱟᱱᱟ? ᱱᱚᱣᱟ ᱫᱚ ᱢᱟᱜ ᱢᱚᱬᱮ ᱦᱩᱭᱩᱜ ᱠᱟᱱᱟ᱾ ᱟᱯᱮᱭᱟᱜ ᱛᱚᱨᱚᱯ ᱠᱷᱚᱱᱟᱜ᱾ ᱛᱚ ᱱᱚᱣᱟ ᱢᱟᱱᱮ ᱤᱧᱟᱹᱜ ᱫᱚ ᱯᱳᱭᱞᱳ ᱫᱷᱟᱣ ᱠᱟᱱᱟ ᱱᱚᱣᱟ ᱫᱚ᱾ ᱛᱚ ᱱᱩᱱᱟᱹᱜ ᱢᱟᱱᱮ ᱡᱟᱸᱠ ᱡᱚᱢᱚᱠ ᱦᱩᱭᱩᱜᱼᱟ ᱢᱮᱱᱛᱮ ᱤᱧ ᱵᱟᱹᱧ ᱵᱟᱲᱟᱭ ᱛᱟᱦᱮᱸᱜᱼᱟ᱾ ᱱᱚᱣᱟ ᱯᱳᱭᱞᱳ ᱫᱷᱟᱣ ᱦᱮᱡ ᱠᱟᱛᱮ ᱟᱹᱰᱤ ᱜᱮ ᱨᱟᱹᱥᱠᱟᱹ ᱵᱩᱡᱷᱟᱹᱜ ᱠᱟᱱᱟ ᱟᱨᱠᱤ᱾ ᱛᱚ ᱢᱟᱱᱮ ᱟᱹᱰᱤ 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 ᱨᱟᱹᱥᱠᱟᱹ, ᱟᱹᱰᱤ ᱟᱹᱰᱤ ᱟᱭᱢᱟ ᱦᱚᱲ ᱠᱚ ᱦᱮᱡ ᱠᱟᱱᱟ ᱠᱚ ᱱᱚᱰᱮ᱾ ᱛᱚ ᱢᱟᱱᱮ ᱟᱹᱰᱤ ᱟᱭᱢᱟ ᱜᱮ ᱱᱚᱜᱼᱚᱭ ᱯᱮ ᱧᱮᱞᱮᱫ ᱠᱚᱣᱟ ᱛᱟᱭᱱᱚᱢ ᱨᱮ ᱪᱮᱫᱠᱟ ᱠᱚ ᱮᱱᱮᱡ ᱠᱟᱱᱟ, ᱟᱹᱰᱤ ᱜᱮ ᱨᱟᱹᱥᱠᱟᱹ ᱵᱩᱡᱷᱟᱹᱜ ᱠᱟᱱᱟ ᱟᱨᱠᱤ᱾ ᱟᱨ ᱱᱚᱣᱟ ᱜᱮ ᱤᱧᱟᱹᱝ ᱫᱚ ᱯᱳᱭᱞᱳ ᱫᱷᱟᱣ ᱠᱟᱱᱟ᱾ ᱱᱚᱣᱟ ᱞᱟᱦᱟ ᱢᱟᱱᱮ ᱱᱚᱣᱟ ᱫᱚ 7 ᱵᱚᱪᱷᱚᱨ ᱦᱩᱭᱩᱜ ᱠᱟᱱᱟ ᱞᱟᱹᱭ ᱫᱟᱠᱚ᱾ ᱛᱚ ᱱᱚᱣᱟ ᱞᱟᱦᱟ ᱛᱮᱫᱚ 19 ᱥᱟᱞ ᱨᱮ ᱦᱩᱭ ᱞᱮᱱᱟ, 2019 ᱥᱟᱞ ᱨᱮ, ᱟᱨ ᱱᱚᱜᱼᱚᱭ 2022 ᱥᱟᱞ ᱨᱮ ᱦᱩᱭᱩᱜ ᱠᱟᱱᱟ᱾ ᱦᱮᱸ᱾ ᱱᱚᱣᱟ ᱫᱤᱥᱚᱢ ᱠᱚ ᱟᱯᱮ ᱫᱚ ᱯᱮᱲᱟ ᱠᱟᱱᱟ ᱯᱮ ᱥᱮ ᱟᱹᱛᱩ ᱨᱮᱱ ᱦᱚᱲ ᱠᱟᱱ ᱜᱮᱭᱟ ᱯᱮ? ᱟᱞᱮ ᱫᱚ ᱠᱷᱟᱛᱲᱟ ᱠᱷᱮᱨᱣᱟᱞ ᱡᱟᱦᱮᱨ ᱛᱷᱟᱱ᱾ ᱦᱩᱭᱩᱜ ᱠᱟᱱᱟ ᱠᱚ ᱢᱟᱜᱽ ᱥᱟᱞ ᱨᱮ ᱯᱳᱭᱞᱳ ᱯᱩᱡᱟᱹ, ᱛᱟᱨᱯᱚᱨᱮ ᱟᱨᱚ ᱟᱹᱰᱤ ᱩᱛᱟᱹᱨ ᱢᱮᱱᱟᱜᱼᱟ, ᱠᱷᱟᱴᱚ ᱢᱟᱪᱷᱟ ᱛᱮᱜᱤᱧ ᱞᱟᱹᱭᱫᱟ᱾ ᱢᱟᱜᱽ, ᱛᱚᱵᱮ ᱵᱤᱥᱮᱥ ᱠᱚᱨᱮ ᱜᱮ ᱟᱵᱚ ᱢᱟᱜᱽ ᱥᱤᱢ ᱡᱚᱢ, ᱥᱚᱨᱦᱟᱭ ᱟᱨ ᱵᱟᱦᱟ᱾ ᱛᱟᱦᱚᱞᱮ ᱢᱟᱜᱽ ᱨᱮᱫᱚ ᱴᱷᱤᱠ ᱜᱮ ᱱᱚᱝᱠᱟ ᱜᱮ ᱯᱟᱞᱚᱱ ᱠᱟᱛᱮ ᱛᱟᱦᱮᱱ ᱦᱩᱭᱩᱜᱼᱟ ᱟᱨᱠᱤ᱾ ᱱᱟᱭᱠᱮ ᱦᱤᱥᱟᱹᱵ ᱛᱮ ᱤᱧ ᱫᱚ ᱵᱚᱸᱜᱟ ᱵᱩᱨᱩ ᱪᱮᱛᱟᱱ ᱨᱮᱫᱚ ᱯᱟᱞᱚᱱ ᱛᱟᱦᱮᱱ ᱦᱩᱭᱩᱜ ᱛᱤᱧᱟᱹ᱾ ᱱᱚᱜᱼᱚᱭ ᱡᱮ ᱦᱤᱞᱳᱜ ᱜᱮ ᱢᱟᱜᱽ ᱦᱳᱠ, ᱵᱟᱦᱟ ᱦᱳᱠ ᱟᱨ ᱥᱚᱨᱦᱟᱭ ᱦᱳᱠ ᱟᱨ ᱢᱟᱜ ᱢᱚᱬᱮ ᱦᱳᱠ, 5 ᱢᱟᱦᱟ ᱞᱟᱦᱟ ᱠᱷᱚᱱ ᱱᱚᱣᱟ ᱠᱚ ᱱᱩᱠᱩᱣᱟᱜ ᱫᱷᱮᱭᱟᱱ ᱠᱟᱛᱮ ᱛᱟᱦᱮᱱ ᱦᱩᱭᱩᱜᱼᱟ᱾ ᱟᱨ ᱱᱩᱠᱩ ᱫᱷᱮᱭᱟᱱ ᱠᱟᱛᱮ ᱠᱷᱟᱱ ᱜᱮ, ᱛᱟᱦᱮᱸ ᱞᱮᱱᱠᱷᱟᱱ ᱜᱮ ᱱᱩᱠᱩ ᱢᱤᱫ ᱵᱟᱨ ᱦᱚᱲ ᱠᱚ ᱦᱚᱭᱛᱳ ᱟᱠᱚ ᱦᱚᱸᱠᱚ ᱫᱤᱥ ᱦᱩᱫᱤᱥ ᱠᱚ ᱮᱢ ᱫᱟᱲᱮᱭᱟᱜᱼᱟ, ᱵᱚᱸᱜᱟ ᱵᱩᱨᱩ ᱠᱚᱦᱚᱸ ᱫᱤᱥ ᱦᱩᱫᱤᱥ ᱠᱩᱠᱢᱩ ᱛᱮ ᱵᱟ ᱫᱤᱥᱟᱹ ᱛᱮᱠᱚ ᱮᱢ ᱫᱟᱲᱮᱭᱟᱜᱼᱟ᱾ ᱟᱫᱚ ᱱᱚᱜᱼᱚᱭ ᱛᱮᱦᱮᱧ ᱱᱚᱣᱟ ᱡᱮ ᱱᱚᱰᱮ ᱞᱮ ᱢᱟᱜ ᱢᱚᱬᱮᱜ ᱠᱟᱱ ᱫᱚ, ᱱᱚᱣᱟ ᱦᱚᱸ ᱱᱚᱝᱠᱟ 5 ᱢᱟᱦᱟ ᱫᱷᱚᱨᱮ ᱜᱮ, ᱱᱩᱠᱩ 5 ᱢᱟᱦᱟ ᱫᱷᱚᱨᱮ ᱜᱮ ᱱᱚᱝᱠᱟ ᱯᱟᱞᱚᱱ ᱠᱟᱛᱮ ᱢᱮᱱᱟᱜ ᱞᱮᱭᱟ ᱡᱚᱛᱚ ᱦᱚᱲ ᱜᱮ᱾ ᱱᱚᱝᱠᱟ ᱡᱟᱦᱟᱸᱭ ᱠᱚ ᱟᱞᱮ ᱱᱚᱰᱮ ᱢᱮᱢᱵᱟᱨ ᱠᱚ ᱢᱮᱱᱟᱜ ᱠᱚᱣᱟ, ᱟᱨᱦᱚᱸ ᱮᱴᱟᱜ ᱮᱴᱟᱜ ᱠᱚ ᱫᱤᱫᱤ ᱠᱚ, ᱱᱚᱜᱼᱚ ᱱᱚᱣᱟ ᱨᱮ ᱡᱮ ᱚᱱᱟ ᱦᱚᱛᱮᱡ ᱛᱮ ᱩᱱᱠᱩ ᱵᱚᱸᱜᱟ ᱵᱩᱨᱩ ᱦᱚᱸ ᱟᱹᱰᱤ ᱨᱚᱠᱚᱢ ᱜᱮ ᱮᱴᱠᱮᱴᱚᱬᱮ᱾ ᱟᱵᱚᱣᱟᱜ ᱵᱚᱸᱜᱟ ᱵᱩᱨᱩ ᱫᱚ ᱢᱤᱫᱴᱟᱝ ᱫᱷᱟᱡᱽ ᱛᱮᱫᱚ ᱵᱟᱝᱟ, ᱟᱹᱰᱤ ᱨᱚᱠᱚᱢ ᱫᱷᱟᱡᱽ ᱛᱮ᱾ ᱛᱚᱵᱮ ᱦᱩᱭᱩᱜ ᱠᱟᱱᱟ ᱵᱟᱦᱟ ᱥᱚᱨᱦᱟᱭ ᱢᱤᱫ ᱫᱷᱟᱡᱽ ᱠᱟᱱ ᱜᱮᱭᱟ, ᱮᱱᱛᱮ ᱨᱮᱦᱚᱸ ᱟᱵᱚ ᱠᱟᱹᱴᱤᱡ ᱜᱳᱞᱢᱟᱞ ᱞᱮᱱᱠᱷᱟᱱ ᱜᱮ ᱵᱟᱵᱚᱱ ᱯᱟᱨᱚᱢ ᱫᱟᱲᱮᱭᱟᱜᱼᱟ ᱮᱴᱟᱜ ᱮᱴᱟᱜ ᱯᱩᱡᱟᱹ ᱞᱮᱠᱟ ᱛᱮᱫᱚ᱾ ᱡᱮ ᱟᱵᱚ ᱫᱚ ᱵᱚᱸᱜᱟ ᱵᱩᱨᱩ ᱦᱮᱡ ᱠᱟᱛᱮ ᱠᱚ ᱚᱱᱟ ᱵᱷᱩᱞ ᱠᱚ ᱥᱟᱰᱮᱫ ᱛᱟᱵᱚᱱᱟ ᱡᱮ ᱱᱚᱣᱟ ᱫᱚ ᱵᱟᱝ ᱠᱟᱱᱟ᱾ ᱱᱚᱜᱼᱚ ᱱᱚᱝᱠᱟ ᱠᱟᱛᱮ ᱜᱮ ᱵᱟᱦᱟ ᱥᱚᱨᱦᱟᱭ ᱠᱚ ᱪᱟᱞᱟᱣ ᱤᱫᱤᱜ ᱠᱟᱱᱟ ᱢᱟᱜ ᱢᱚᱬᱮ᱾ ᱢᱟᱹᱭ, ᱚᱠᱟ ᱠᱷᱚᱱᱟᱜ ᱵᱮᱱ ᱦᱮᱡ ᱟᱠᱟᱱ ᱛᱮ? ᱱᱚᱰᱮ ᱠᱷᱟᱛᱲᱟ ᱨᱮᱜᱮ ᱟᱞᱮ ᱫᱚ᱾ ᱠᱷᱟᱛᱲᱟ ᱨᱮᱜᱮ ᱵᱟᱥᱤᱱᱫᱟ ᱠᱟᱱᱟ ᱯᱮ ᱥᱮ? ᱱᱚᱰᱮ ᱫᱚ ᱟᱞᱮ ᱫᱚ ᱪᱟᱹᱠᱨᱤ ᱥᱩᱛᱨᱮ ᱱᱚᱰᱮ ᱦᱮᱡ ᱟᱠᱟᱱᱟᱞᱮ ᱟᱨᱠᱤ᱾ ᱱᱚᱰᱮ ᱫᱚ ᱱᱤᱛᱚᱜ ᱫᱚ ᱱᱚᱰᱮ ᱜᱮ ᱵᱟᱥᱤᱱᱫᱟ᱾ ᱟᱢᱟᱜ ᱧᱩᱛᱩᱢ ᱫᱚ? ᱪᱤᱛᱨᱟ ᱵᱟᱥᱠᱮ᱾ ᱢᱟᱹᱭ, ᱟᱢ ᱫᱚ? ᱤᱧ ᱫᱚ ᱥᱚᱧᱪᱤᱛᱟ ᱢᱟᱱᱰᱤ, ᱤᱧᱟᱹᱜ ᱚᱠᱟ ᱠᱷᱚᱱᱟᱜ ᱮᱢ ᱦᱮᱡ ᱟᱠᱟᱱᱟ? ᱪᱩᱲᱟᱹ ᱯᱟᱛᱷᱚᱨ ᱠᱷᱚᱱᱟᱜ᱾ ᱪᱩᱲᱟᱹ ᱯᱟᱛᱷᱚᱨ ᱠᱷᱚᱱᱟᱜ? ᱱᱚᱰᱮ ᱫᱚ ᱵᱷᱟᱲᱟ ᱚᱲᱟᱜ ᱞᱮ ᱛᱟᱦᱮᱱᱟ, ᱮᱢᱱᱤ ᱤᱧ ᱫᱚ ᱢᱮᱥ ᱨᱮ ᱯᱟᱲᱦᱟᱜ ᱠᱟᱱᱟ᱾ ᱱᱚᱜᱼᱚᱭ ᱡᱮ ᱮᱱᱮᱡ ᱥᱮᱨᱮᱧ ᱱᱚᱰᱮ ᱦᱚᱲ ᱞᱟᱹᱜᱤᱫ ᱥᱮ ᱥᱟᱱᱟᱢ ᱦᱚᱲ ᱠᱚ ᱞᱟᱹᱜᱤᱫ ᱥᱚᱲᱮ ᱨᱮᱭᱟᱜ ᱵᱮᱵᱚᱥᱛᱷᱟ ᱛᱟᱦᱮᱸ ᱞᱮᱱᱟ᱾ ᱮᱱᱟᱝ 12ᱴᱟ ᱠᱷᱚᱱ ᱡᱚᱢ ᱪᱟᱞᱟᱜ ᱠᱟᱱᱟ, ᱚᱱᱟ ᱫᱚ ᱱᱤᱛ ᱜᱮ ᱵᱚᱱᱫ ᱦᱩᱭᱱᱟ᱾